ᱡᱚᱦᱟᱨ ᱜᱮ, ᱤᱧᱟᱹᱜ ᱧᱩᱛᱩᱢ ᱫᱚ ᱥᱳᱢᱮᱱ᱾ ᱤᱧᱟᱹᱜ ᱧᱩᱛᱩᱢ ᱫᱚ ᱞᱟᱠᱥᱢᱤ ᱢᱟᱨᱰᱤ᱾ ᱞᱟᱠᱥᱢᱤ᱾ ᱟᱹᱞᱤᱧ ᱥᱟᱭᱠᱮᱞ ᱛᱮ ᱯᱩᱨᱟᱹ ᱵᱷᱟᱨᱚᱛ ᱵᱚᱨᱥᱚ ᱞᱤᱧ ᱫᱟᱬᱟᱭᱮᱜᱼᱟ, ᱟᱨ ᱫᱟᱬᱟ ᱫᱟᱬᱟ ᱛᱮ ᱟᱹᱞᱤᱧ ᱜᱚᱴᱟ ᱵᱷᱟᱨᱚᱛ ᱵᱚᱨᱥᱚ ᱞᱤᱧ ᱫᱟᱬᱟ ᱯᱩᱨᱟᱹᱣ ᱠᱟᱛᱮ ᱱᱤᱛᱚᱜ ᱟᱵᱚ ᱳᱭᱮᱥᱴ ᱵᱮᱝᱜᱚᱞ ᱨᱮᱞᱤᱧ ᱦᱮᱡ ᱥᱮᱴᱮᱨ ᱟᱠᱟᱱᱟ᱾ ᱱᱤᱛᱚᱜ ᱢᱮᱱᱟᱜ ᱞᱤᱧᱟ ᱢᱮᱫᱽᱱᱤᱯᱩᱨ ᱨᱮ᱾ ᱟᱨ ᱱᱚᱰᱮ ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱠᱚᱢᱤᱴᱤ ᱨᱮᱱ ᱥᱟᱱᱟᱢ ᱦᱚᱲ ᱠᱚ ᱦᱮᱡ ᱟᱠᱟᱱᱟ ᱟᱹᱞᱤᱧ ᱣᱮᱞᱠᱟᱢ ᱞᱟᱹᱜᱤᱫ᱾ ᱛᱚ ᱩᱱᱠᱩ ᱟᱹᱰᱤ ᱟᱹᱰᱤ ᱥᱟᱨᱦᱟᱣ ᱟᱹᱞᱤᱧ ᱛᱚᱨᱚᱯ ᱥᱮᱫ ᱠᱷᱚᱱᱟᱜ᱾ ᱟᱨ ᱟᱹᱞᱤᱧ ᱯᱩᱨᱟᱹ ᱵᱷᱟᱨᱚᱛ ᱵᱚᱨᱥᱚ ᱨᱮᱱ ᱯᱨᱚᱛᱷᱚᱢ ᱠᱟᱯᱚᱞ ᱡᱮ ᱱᱚᱣᱟ ᱥᱟᱭᱠᱮᱞ ᱛᱮ ᱯᱩᱨᱟᱹ ᱵᱷᱟᱨᱚᱛ ᱵᱚᱨᱥᱚ ᱞᱤᱧ ᱫᱟᱬᱟᱭᱮᱜᱼᱟ᱾ ᱟᱨ ᱢᱤᱫ ᱥᱮᱨᱢᱟ ᱠᱷᱚᱱ ᱦᱚᱸ ᱡᱟᱹᱥᱛᱤ ᱞᱤᱧ ᱫᱟᱬᱟ ᱠᱮᱫᱟ, 18,000 ᱠᱤᱞᱳᱢᱤᱴᱟᱨ ᱞᱤᱧ ᱫᱟᱬᱟ ᱠᱮᱫᱟ᱾ ᱟᱨ ᱱᱤᱭᱟᱹ ᱥᱟᱯᱷᱟᱨ ᱨᱮ ᱟᱭᱢᱟ ᱥᱴᱮᱴ, ᱢᱟᱱᱮ ᱡᱚᱛᱚ ᱞᱮᱠᱟᱱ ᱥᱴᱮᱴ ᱨᱮᱜᱮ ᱟᱭᱢᱟ ᱵᱷᱟᱹᱞᱤ ᱵᱷᱟᱹᱞᱤ ᱦᱚᱲ ᱜᱮᱞᱤᱧ ᱧᱟᱢ ᱠᱮᱫ ᱠᱚᱣᱟ, ᱥᱟᱦᱟᱡᱽᱡᱚ ᱟᱫ ᱞᱤᱧᱟ ᱠᱚ᱾ ᱡᱮᱢᱚᱱ ᱱᱚᱝᱠᱟ ᱱᱚᱰᱮ ᱠᱚ ᱥᱟᱦᱟᱡᱽᱡᱚ ᱟᱫ ᱞᱤᱧᱟ, ᱱᱚᱝᱠᱟ ᱟᱫᱟᱨ ᱥᱴᱮᱴ ᱦᱚᱸ ᱱᱚᱝᱠᱟ ᱜᱮ ᱠᱚ ᱥᱚᱢᱢᱟᱱ ᱠᱟᱜ ᱞᱤᱧᱟ, ᱥᱟᱦᱟᱡᱽᱡᱚ ᱠᱟᱜ ᱞᱤᱧᱟ᱾ ᱛᱚ ᱳᱵᱷᱟᱨᱚᱞ ᱥᱚᱵ ᱠᱤᱪᱷᱩ ᱵᱮᱥ ᱵᱮᱥ ᱛᱮᱜᱮ ᱯᱟᱨᱚᱢ ᱟᱠᱟᱱᱟ᱾ ᱟᱨ ᱱᱤᱛᱚᱜ ᱟᱨ 2 ᱫᱤᱱ, ᱦᱮᱸ, ᱟᱨ ᱟᱹᱞᱤᱧᱟᱜ ᱢᱤᱫᱴᱮᱱ ᱢᱮᱥᱮᱡᱽ ᱦᱚᱸ ᱢᱮᱱᱟᱜᱼᱟ᱾ ᱥᱮᱵᱷ ᱥᱚᱭᱮᱞ, ᱦᱟᱥᱟ ᱵᱟᱪᱟᱣ, ᱢᱟᱴᱤ ᱵᱟᱪᱟᱣ ᱱᱤᱭᱮᱛᱮ ᱯᱩᱨᱟᱹ ᱵᱷᱟᱨᱚᱛ ᱵᱚᱨᱥᱚ ᱞᱤᱧ ᱫᱟᱬᱟ ᱠᱮᱜᱼᱟ, ᱡᱟᱦᱟᱸ ᱫᱚ ᱱᱤᱛᱚᱜ ᱥᱚᱢᱚᱭ ᱵᱚᱱ ᱧᱮᱞᱮᱫ ᱜᱮᱭᱟ, ᱟᱭᱢᱟ ᱟᱭᱢᱟ ᱡᱟᱭᱜᱟ ᱨᱮ ᱦᱟᱥᱟ ᱵᱟᱹᱲᱤᱡᱚᱜ ᱠᱟᱱᱟ, ᱡᱟ ᱠᱟᱨᱚᱱ ᱛᱮ ᱪᱟᱥᱵᱟᱥ ᱛᱷᱚᱲᱟ ᱱᱚᱥᱴᱚᱜ ᱠᱟᱱᱟ, ᱴᱷᱤᱠ ᱢᱚᱛᱚ ᱪᱟᱥᱵᱟᱥ ᱵᱟᱝ ᱦᱩᱭᱩᱜ ᱠᱟᱱᱟ, ᱡᱟᱦᱟᱸ ᱛᱤᱱᱟᱹᱜ ᱦᱩᱭᱩᱜ ᱠᱟᱱᱟ ᱱᱟᱱᱟ ᱨᱚᱠᱚᱢ ᱠᱮᱢᱤᱠᱮᱞ ᱥᱟᱨ ᱮᱢ ᱮᱢ ᱛᱮ ᱦᱩᱭᱩᱜ ᱠᱟᱱᱟ᱾ ᱛᱚ ᱚᱱᱟᱜᱮ ᱢᱤᱫᱴᱮᱱ ᱢᱮᱥᱮᱡᱽ ᱯᱩᱨᱟᱹ ᱵᱷᱟᱨᱚᱛ ᱵᱚᱨᱥᱚ ᱨᱮᱞᱤᱧ ᱪᱷᱚᱲᱟᱣ ᱠᱮᱜᱼᱟ ᱡᱮ ᱦᱟᱥᱟ ᱡᱟᱛᱮ ᱵᱟᱝ ᱱᱚᱥᱴᱚᱭ ᱢᱟ, ᱡᱟᱫᱟ ᱥᱮ ᱡᱟᱫᱟ, ᱦᱮᱸ, ᱫᱷᱟᱹᱨᱛᱤ, ᱡᱮᱦᱮᱛᱩ ᱦᱟᱥᱟ ᱢᱟᱱᱮ ᱫᱷᱟᱹᱨᱛᱤ, ᱫᱷᱟᱹᱨᱛᱤ ᱢᱟᱱᱮ ᱫᱷᱟᱹᱨᱛᱤ ᱜᱚᱜᱚ᱾ ᱮᱵᱟᱨᱮ ᱩᱱᱟᱹᱜ ᱦᱚᱸ ᱵᱟᱝ ᱵᱟᱹᱲᱤᱡᱚᱜ ᱢᱟᱭ, ᱥᱮ ᱩᱱᱟᱹᱜ ᱦᱚᱸ ᱵᱟᱭ ᱨᱩᱣᱟᱹᱜ ᱢᱟ ᱟᱵᱚᱨᱮᱱ ᱫᱷᱟᱹᱨᱛᱤ ᱜᱚᱜᱚ, ᱡᱮ ᱯᱚᱨᱮᱛᱮ ᱟᱵᱚ ᱡᱚᱢ ᱜᱮ ᱵᱟᱭ ᱮᱢ ᱫᱟᱲᱮᱭᱟᱵᱚᱱ ᱞᱮᱠᱟᱛᱮ᱾ ᱛᱚ ᱵᱟᱥ ᱱᱤᱭᱟᱹ ᱢᱮᱥᱮᱡᱽ ᱱᱤᱭᱮ ᱛᱮᱜᱮ ᱟᱹᱞᱤᱧ ᱫᱟᱬᱟ ᱠᱮᱜᱼᱟ᱾ ᱟᱨ ᱱᱤᱭᱟᱹ ᱟᱹᱞᱤᱧ ᱞᱤᱧ ᱪᱮᱥᱴᱟᱭᱟ ᱡᱮ ᱱᱚᱣᱟ ᱢᱮᱥᱮᱡᱽ ᱠᱚ ᱟᱨᱚ ᱡᱟᱹᱥᱛᱤ ᱡᱟᱛᱮ ᱯᱷᱚᱨᱣᱟᱨᱰᱚᱜ ᱛᱟᱹᱞᱤᱧ ᱢᱟ, ᱡᱟᱛᱮ ᱟᱨᱚ ᱦᱚᱲ ᱠᱚ ᱵᱩᱡᱽ ᱧᱟᱢ ᱞᱮᱠᱟ᱾